ᱡᱚᱦᱟᱨ, ᱤᱧ ᱵᱷᱟᱜᱽᱢᱟᱛ ᱢᱩᱨᱢᱩ᱾ ᱛᱚᱵᱮ ᱱᱤᱛᱚᱜ ᱡᱟᱦᱟᱸ ᱛᱤᱱᱟᱹᱜ ᱵᱚᱭᱦᱟ ᱢᱤᱥᱤ ᱠᱚ ᱤᱧᱟᱹᱜ ᱫᱷᱚᱨᱚᱢ ᱫᱤᱭᱟᱹᱣᱲᱟ ᱤᱭᱩᱴᱩᱵᱽ ᱪᱮᱱᱮᱞ ᱵᱚᱱ ᱧᱮᱧᱮᱞ ᱠᱟᱱᱟ, ᱚᱠᱚᱭ ᱠᱚ ᱡᱩᱫᱤ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ, ᱟᱨ ᱚᱱᱟ ᱜᱷᱟᱱᱴᱤ ᱠᱚᱦᱚᱸ ᱚᱛᱟ ᱪᱮ ᱫᱟᱵᱟᱣ ᱛᱚᱨᱟ ᱠᱟᱜ ᱯᱮ᱾ ᱤᱧ ᱱᱚᱝᱠᱟᱱᱟᱜ ᱵᱷᱤᱰᱤᱭᱳᱧ ᱟᱯᱞᱳᱰ ᱞᱟᱹᱜᱤᱫ ᱱᱟᱦᱟᱜ, ᱡᱟᱦᱟᱸ ᱫᱚᱯᱮ ᱧᱮᱞ ᱟᱠᱟᱫ ᱪᱮ ᱟᱸᱡᱚᱢ ᱟᱠᱟᱫ ᱠᱷᱟᱱ ᱦᱚᱲᱢᱚ ᱥᱤᱢ ᱡᱤᱞ ᱜᱚᱫᱚᱜᱼᱟ, ᱵᱚᱦᱚᱜ ᱨᱮ ᱨᱩᱢᱩᱧ ᱥᱟᱶᱛᱮ ᱨᱟᱹᱜᱤ ᱨᱟᱠᱟᱵ ᱜᱚᱫᱚᱜᱼᱟ᱾ ᱚᱱᱟ ᱵᱷᱤᱰᱤᱭᱳ ᱫᱚ ᱠᱷᱟᱴᱚ ᱢᱟᱪᱷᱟ ᱫᱷᱟᱨᱟ ᱛᱤᱧ ᱞᱟᱹᱭ ᱟᱯᱮ ᱛᱟᱵᱚᱱᱟ, ᱡᱟᱦᱟᱸ ᱫᱚ ᱳᱰᱤᱥᱟ ᱢᱚᱭᱩᱨᱵᱷᱚᱸᱡᱽ ᱨᱟᱭᱨᱚᱝᱯᱩᱨ ᱨᱤᱱᱤᱡ ᱮᱥᱮᱠᱟ ᱥᱩᱛᱨᱮᱛ ᱢᱟᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱟᱹᱰᱤ ᱞᱤᱧ ᱥᱟᱨᱦᱟᱣ ᱟᱹᱜᱩ ᱟᱠᱟᱫ ᱠᱤᱱ᱾ ᱛᱚᱵᱮ ᱛᱮᱦᱮᱧ ᱟᱹᱞᱤᱧ ᱦᱚᱸ ᱯᱨᱚᱠᱩᱛ ᱨᱮ ᱪᱤᱱᱦᱟᱹᱣ ᱠᱮᱫ ᱠᱤᱱᱟᱞᱤᱧ, ᱵᱟᱲᱟᱭ ᱠᱮᱫ ᱠᱤᱱᱟᱞᱤᱧ, ᱩᱱᱠᱤᱱ ᱫᱚ ᱮᱠ ᱱᱚᱢᱵᱚᱨ ᱢᱟᱛᱟᱞ ᱠᱟᱱᱟ ᱠᱤᱱ᱾ ᱛᱚᱵᱮ ᱚᱱᱟ ᱨᱮᱱᱟᱜ ᱯᱩᱨᱟᱹ ᱵᱷᱤᱰᱤᱭᱳ ᱧᱮᱞ ᱥᱟᱱᱟ ᱵᱚᱱ ᱠᱷᱟᱱ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ ᱟᱨ ᱚᱱᱟ ᱜᱷᱟᱱᱴᱤ ᱠᱚᱦᱚᱸ ᱚᱛᱟ ᱪᱮ ᱫᱟᱵᱟᱣ ᱛᱚᱨᱟ ᱠᱟᱜ ᱯᱮ᱾ ᱛᱚᱵᱮ ᱵᱟᱹᱲᱛᱤ ᱵᱟᱝ ᱢᱮᱱ ᱠᱟᱛᱮ ᱱᱚᱰᱮ ᱜᱮᱞᱤᱧ ᱠᱮᱪᱮᱫᱮᱜᱼᱟ᱾ ᱟᱨᱦᱚᱸ ᱚᱱᱟ ᱵᱷᱤᱰᱤᱭᱳ ᱟᱹᱜᱩ ᱠᱟᱛᱮ ᱪᱮ ᱚᱱᱟ ᱵᱷᱤᱰᱤᱭᱳ ᱥᱩᱛᱩᱜ ᱟᱹᱜᱩ ᱠᱟᱛᱮ ᱟᱹᱰᱤ ᱩᱥᱟᱹᱨᱟ ᱟᱯᱮ ᱠᱚ ᱥᱟᱢᱟᱝ ᱛᱮᱞᱤᱧ ᱥᱚᱫᱚᱨᱟ ᱟᱨᱞᱤᱧ ᱵᱟᱲᱟᱭ ᱦᱚᱪᱚ ᱯᱮᱭᱟ᱾ ᱥᱟᱹᱨᱤᱜᱮ ᱥᱩᱱᱫᱚᱨ ᱢᱳᱦᱚᱱ ᱢᱟᱛᱟᱞ ᱫᱚ ᱟᱹᱰᱤᱜᱟᱱ ᱟᱵᱚᱨᱮᱱ ᱥᱩᱥᱟᱹᱨᱤᱭᱟᱹ ᱫᱷᱚᱨᱚᱢ ᱫᱚᱨᱚᱫᱤᱭᱟᱹ ᱠᱚᱠᱚ ᱢᱮᱱᱮᱫᱼᱟ ᱡᱮ ᱥᱩᱱᱫᱚᱨ ᱢᱳᱦᱚᱱ ᱢᱟᱛᱟᱞ, ᱢᱟᱛᱟᱞ, ᱢᱮᱱᱠᱷᱟᱱ ᱯᱨᱚᱠᱨᱤᱛ ᱨᱮ ᱢᱟᱛᱟᱞ ᱠᱟᱱᱟ ᱢᱮᱱᱛᱮ ᱟᱹᱞᱤᱧ ᱞᱤᱧ ᱯᱨᱚᱢᱟᱬᱮᱭᱟ᱾ ᱟᱹᱠᱤᱱ ᱵᱟᱝᱠᱤᱱ ᱞᱟᱹᱭᱚᱜ ᱠᱟᱱ ᱨᱮᱦᱚᱸ, ᱛᱚᱵᱮ ᱟᱹᱞᱤᱧ ᱢᱟᱛᱟᱞ ᱟᱨ ᱢᱟᱛᱟᱞ ᱢᱮᱱᱛᱮ ᱞᱤᱧ ᱩᱫᱩᱜ ᱟᱨ ᱞᱟᱹᱭ ᱵᱩᱴᱟᱹ ᱠᱤᱱᱟᱞᱤᱧ ᱡᱮ ᱱᱩᱠᱤᱱ ᱫᱚ ᱟᱵᱚ ᱥᱚᱢᱟᱡᱽ ᱥᱟᱶᱛᱟ ᱨᱮᱱ ᱟᱹᱰᱤ ᱢᱟᱨᱟᱝ ᱢᱟᱛᱟᱞ ᱠᱟᱱᱟ ᱠᱤᱱ ᱢᱮᱱᱛᱮ᱾ ᱛᱚᱵᱮ ᱵᱟᱹᱲᱛᱤ ᱵᱟᱝ ᱢᱮᱱ ᱠᱟᱛᱮ ᱱᱚᱰᱮ ᱞᱤᱧ ᱠᱮᱪᱮᱫᱮᱜᱼᱟ᱾ ᱛᱚᱵᱮ ᱚᱱᱟ ᱵᱷᱤᱰᱤᱭᱳ ᱛᱟᱺᱜᱤ ᱨᱮ ᱛᱟᱦᱮᱱ ᱯᱮ᱾ ᱢᱟ ᱛᱚᱵᱮ, ᱡᱚᱦᱟᱨ᱾